ᱡᱚᱭ ᱢᱟᱹᱥᱤ ᱡᱤᱥᱩ ᱢᱟᱨᱟᱝ᱾ ᱮ ᱠᱷᱨᱤᱥᱴᱟᱱ ᱫᱩᱞᱟᱹᱲᱤᱭᱟᱹ ᱵᱚᱭᱦᱟ ᱢᱤᱥᱨᱟ ᱟᱨ ᱜᱚᱜᱚ ᱵᱟᱵᱟ ᱠᱚ, ᱟᱯᱮ ᱥᱟᱱᱟᱢ ᱠᱚ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱤᱥᱚᱨᱟᱜ ᱫᱟᱭᱟ ᱫᱩᱞᱟᱹᱲ ᱛᱮ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ᱾ ᱛᱚᱵᱮ ᱛᱤᱦᱤᱧ ᱫᱚ ᱵᱚᱪᱷᱚᱨ ᱨᱮᱭᱟᱜ 27ᱟᱜ ᱨᱚᱵᱤᱵᱟᱨ ᱨᱮ ᱢᱮᱱᱟᱜ ᱵᱚᱱᱟ᱾ ᱫᱮᱞᱟ ᱵᱚᱱ ᱟᱸᱡᱚᱢᱟ ᱛᱤᱦᱤᱧᱟᱜ ᱵᱷᱟᱹᱜᱤ ᱥᱚᱢᱵᱟᱫ᱾ ᱛᱤᱦᱤᱧᱟᱜ ᱯᱟᱹᱦᱤᱞ ᱯᱟᱴ ᱫᱚ ᱤᱥᱟᱭᱟᱜ ᱯᱩᱛᱷᱤ ᱠᱷᱚᱱᱟᱜ 5 ᱨᱮᱭᱟᱜ 1 ᱠᱷᱚᱱ 7 ᱦᱟᱹᱴᱤᱧ ᱦᱟᱹᱵᱤᱡ᱾ ᱤᱧᱨᱮᱱ ᱫᱩᱞᱟᱹᱲᱤᱭᱟᱹ ᱞᱟᱹᱜᱤᱫ ᱫᱚ ᱢᱤᱫᱴᱮᱱ ᱥᱮᱨᱮᱧᱤᱧ ᱥᱮᱨᱮᱧᱟ, ᱩᱱᱤᱭᱟᱜ ᱫᱟᱜ ᱵᱟᱜᱽᱣᱟᱱ ᱧᱩᱛᱩᱢ ᱛᱮ ᱫᱩᱞᱟᱹᱲ ᱨᱮᱭᱟᱜ ᱥᱮᱨᱮᱧ ᱜᱮ᱾ ᱤᱧᱨᱮᱱ ᱫᱩᱞᱟᱹᱲᱤᱭᱟᱹᱣᱟᱜ ᱫᱚ ᱵᱚᱴᱠᱚᱡ ᱨᱮᱭᱟᱜ ᱥᱤᱵᱤᱞ ᱦᱟᱥᱟ ᱨᱮ ᱢᱤᱫᱴᱮᱱ ᱫᱟᱜ ᱵᱟᱜᱽᱣᱟᱱ ᱛᱟᱦᱮᱱ ᱛᱟᱭᱟ᱾ ᱩᱱᱤ ᱫᱚ ᱚᱛ ᱮ ᱞᱟ ᱠᱮᱫᱟ, ᱚᱱᱟ ᱠᱷᱚᱱ ᱫᱷᱤᱨᱤ ᱠᱚᱭ ᱚᱪᱚᱜ ᱜᱤᱰᱤ ᱠᱮᱫᱟ ᱟᱨ ᱚᱱᱟᱨᱮ ᱥᱚᱨᱮᱥ ᱫᱟᱜ ᱱᱟᱹᱲᱤ ᱠᱚᱭ ᱨᱚᱦᱚᱭ ᱠᱮᱫᱟ᱾ ᱛᱟᱞᱟᱨᱮ ᱢᱤᱫᱴᱮᱱ ᱵᱩᱨᱩᱧᱪᱮ ᱵᱮᱱᱟᱣ ᱠᱮᱫᱟ ᱟᱨ ᱚᱱᱟᱨᱮ ᱧᱮᱧᱮᱞᱟᱜ ᱦᱚᱸᱭ ᱵᱟᱹᱭᱥᱟᱹᱣ ᱠᱮᱫᱟ᱾ ᱩᱱᱤ ᱫᱚᱭ ᱟᱥᱚᱜ ᱠᱟᱱ ᱛᱟᱦᱮᱱᱟ, ᱚᱱᱟ ᱨᱮᱫᱚ ᱵᱷᱟᱜᱮ ᱫᱟᱜ ᱡᱚ ᱜᱮ ᱡᱚᱜᱼᱟ ᱢᱮᱱᱛᱮ᱾ ᱢᱮᱱᱠᱷᱟᱱ ᱮᱠᱮᱱ ᱡᱚᱡᱚᱣᱟᱜ ᱫᱟᱜ ᱜᱮ ᱡᱚᱭᱮᱱᱟ᱾ ᱟᱨ ᱱᱤᱛᱚᱜ, ᱮ ᱡᱮᱨᱩᱥᱟᱞᱮᱢ ᱨᱮᱱ ᱵᱟᱥᱟᱣᱟᱠᱟᱱ ᱠᱚ ᱟᱨ ᱡᱤᱦᱩᱫᱟ ᱨᱮᱱ ᱦᱚᱲ ᱠᱚ, ᱤᱧ ᱟᱨ ᱫᱟᱜ ᱵᱟᱜᱽᱣᱟᱱ ᱛᱟᱞᱟ ᱨᱮᱭᱟᱜ ᱵᱟᱲᱮ ᱵᱤᱪᱟᱹᱨ ᱯᱮ᱾ ᱤᱧᱟᱜ ᱫᱟᱜ ᱵᱟᱜᱽᱣᱟᱱ ᱞᱟᱹᱜᱤᱫ ᱵᱟᱹᱲᱛᱤ ᱪᱮᱫ ᱪᱤᱠᱟ ᱞᱮᱠ ᱛᱟᱦᱮᱸ ᱠᱟᱱ ᱛᱤᱧᱟᱹ, ᱚᱠᱟ ᱵᱟᱹᱧ ᱪᱤᱠᱟᱣᱟᱠᱟᱫ? ᱤᱧ ᱫᱚ ᱵᱷᱟᱜᱮ ᱡᱚ ᱡᱚᱜᱼᱟ ᱢᱮᱱᱛᱮ ᱟᱸᱥ ᱡᱚᱝ ᱠᱟᱱ ᱛᱟᱦᱮᱱᱟ, ᱪᱮᱫ ᱤᱭᱟᱹᱛᱮ ᱡᱚᱡᱚᱣᱟᱜ ᱫᱟᱜ ᱫᱚ ᱡᱚᱭᱮᱱᱟ? ᱱᱤᱛ ᱛᱚᱵᱮ ᱠᱷᱟᱱᱤᱧ ᱵᱟᱰᱟᱭ ᱚᱪᱚ ᱯᱮᱭᱟ ᱡᱮ ᱤᱧᱟᱜ ᱫᱟᱜ ᱵᱟᱜᱽᱣᱟᱱ ᱫᱚ ᱪᱮᱫ ᱤᱧ ᱪᱤᱠᱟᱭᱟ ᱢᱮᱱᱛᱮ᱾ ᱤᱧ ᱫᱚ ᱚᱱᱟᱨᱮ ᱡᱷᱟᱝ ᱛᱤᱧ ᱚᱪᱚᱜᱟ, ᱡᱮᱢᱚᱱ ᱚᱱᱟ ᱫᱚ ᱡᱟᱱᱣᱟᱨ ᱠᱚ ᱟᱹᱛᱤᱧ ᱴᱩᱴᱟᱹᱭ, ᱟᱨ ᱚᱱᱟ ᱨᱮᱭᱟᱜ ᱯᱟᱹᱪᱨᱤᱧ ᱚᱪᱚᱜ ᱜᱤᱰᱤᱭᱟ, ᱡᱮᱢᱚᱱ ᱚᱱᱟ ᱫᱚ ᱦᱚᱲ ᱠᱚ ᱞᱮᱵᱮᱫ ᱜᱟᱸᱡᱟᱣ᱾ ᱤᱧ ᱫᱚ ᱚᱱᱟ ᱵᱟᱹᱧ ᱩᱡᱟᱹᱲᱟ, ᱚᱱᱟ ᱫᱚ ᱵᱟᱹᱧ ᱠᱟᱢᱟᱱᱟ ᱟᱨ ᱵᱟᱝ ᱫᱚᱧ ᱯᱩᱨᱟᱹᱱᱚᱜᱼᱟ, ᱟᱨ ᱚᱱᱟ ᱫᱚ ᱟᱴᱠᱩᱴᱤ ᱟᱨ ᱡᱟᱹᱱᱩᱢ ᱛᱮ ᱯᱮᱨᱮᱡᱚᱜᱼᱟ᱾ ᱤᱧ ᱫᱚ ᱨᱤᱢᱤᱞ ᱠᱚᱧ ᱦᱩᱠᱩᱢᱟᱜᱼᱟ, ᱡᱮᱢᱚᱱ ᱚᱱᱟ ᱫᱚ ᱟᱞᱚᱭ ᱫᱟᱜᱼᱟ᱾ ᱮᱱᱛᱮ ᱯᱷᱟᱹᱫ ᱠᱚᱨᱮᱱ ᱯᱨᱚᱵᱷᱩᱣᱟᱜ ᱱᱚᱣᱟ ᱫᱟᱜ ᱵᱟᱜᱽᱣᱟᱱ ᱫᱚ ᱤᱥᱨᱟᱭᱮᱞ ᱨᱮᱭᱟᱜ ᱜᱷᱟᱨᱚᱸᱡᱽ ᱠᱟᱱᱟ, ᱟᱨ ᱢᱚᱡᱽ ᱫᱟᱠᱷ ᱱᱟᱹᱲᱤ ᱫᱚ ᱡᱤᱦᱩᱫᱟ ᱨᱮᱱ ᱯᱚᱨᱡᱟ ᱠᱚ ᱠᱟᱱᱟ ᱠᱚ᱾ ᱩᱱᱤ ᱫᱚ ᱦᱚᱠ ᱞᱟᱹᱜᱤᱫ ᱛᱮᱭ ᱟᱸᱥ ᱡᱚᱝ ᱠᱟᱱ ᱛᱟᱦᱮᱱᱟ, ᱢᱮᱱᱠᱷᱟᱱ ᱩᱱᱤ ᱫᱚ ᱢᱟᱭᱟᱢ ᱡᱚᱨᱚᱭᱮ ᱧᱮᱞ ᱠᱮᱫᱟ᱾ ᱫᱷᱚᱨᱚᱢ ᱞᱟᱹᱜᱤᱫ ᱛᱮᱭ ᱟᱸᱥ ᱮᱱᱟ, ᱢᱮᱱᱠᱷᱟᱱ ᱵᱮᱫᱷᱚᱨᱚᱢ ᱤᱭᱟᱹᱛᱮ ᱩᱱᱤ ᱫᱚ ᱜᱩᱦᱮᱨᱮ ᱟᱸᱡᱚᱢ ᱠᱮᱫᱟ᱾ ᱫᱚᱥᱟᱨ ᱯᱟᱴ, ᱯᱷᱤᱞᱤᱯᱯᱤ ᱠᱚᱣᱟᱜ ᱪᱤᱴᱷᱤ 4 ᱨᱮᱭᱟᱜ 6 ᱠᱷᱚᱱ 9 ᱦᱟᱹᱴᱤᱧ ᱦᱟᱹᱵᱤᱡ᱾ ᱪᱮᱫ ᱨᱮᱭᱟᱜ ᱦᱚᱸ ᱟᱞᱚᱯᱮ ᱫᱟᱸᱫᱚᱜᱼᱟ᱾ ᱡᱟᱦᱟᱱᱟᱜ ᱡᱟᱹᱨᱩᱲ ᱟᱯᱮ ᱠᱷᱟᱱ, ᱚᱱᱟ ᱞᱟᱹᱜᱤᱫ ᱟᱨᱚᱡᱽ ᱯᱮ ᱟᱨ ᱱᱮᱦᱚᱨ ᱟᱨ ᱜᱩᱱ ᱢᱟᱱᱟᱣ ᱥᱟᱞᱟᱜ ᱤᱥᱥᱚᱨ ᱠᱚᱭᱮ ᱯᱮ᱾ ᱟᱫᱚ ᱤᱥᱥᱚᱨᱟᱜ ᱥᱩᱞᱩᱠ, ᱚᱱᱮ ᱚᱠᱟᱴᱟᱜ ᱥᱟᱱᱟᱢ ᱵᱩᱡᱷᱮ ᱛᱚᱞᱚᱢ ᱯᱟᱨᱚᱢᱮᱫ ᱠᱟᱱ, ᱟᱯᱮᱭᱟᱜ ᱢᱚᱱ ᱚᱱᱛᱚᱨ ᱟᱨ ᱵᱩᱡᱷᱟᱹᱣ ᱫᱟᱲᱮ ᱫᱚ ᱠᱷᱨᱤᱥᱴ ᱡᱤᱥᱩᱭᱮ ᱦᱚᱨᱦᱚᱭᱮᱫ ᱛᱟᱯᱮᱭᱟ᱾ ᱥᱮᱥᱟᱱ ᱨᱮ, ᱮ ᱵᱚᱭᱦᱟ ᱠᱚ, ᱥᱟᱱᱟᱢᱟᱜ ᱚᱠᱟ ᱠᱚ ᱥᱟᱹᱨᱤ ᱟᱨ ᱢᱟᱱᱚᱛᱟᱱᱟᱜ ᱠᱟᱱ, ᱚᱠᱟ ᱠᱚ ᱵᱷᱟᱜᱮ ᱟᱨ ᱱᱟᱯᱟᱭᱟᱜ ᱠᱟᱱ, ᱚᱠᱟ ᱵᱚᱥᱩᱛᱟᱜ ᱟᱨ ᱵᱚᱱ ᱢᱟᱱᱚᱛᱮᱫ ᱠᱟᱱ, ᱚᱠᱟ ᱫᱚ ᱫᱷᱚᱨᱚᱢ ᱟᱨ ᱥᱟᱨᱦᱟᱣ ᱞᱮᱠ ᱢᱮᱱᱚᱜ ᱠᱟᱱ, ᱚᱱᱟ ᱠᱚ ᱵᱟᱵᱚᱫ ᱵᱟᱲᱮ ᱜᱟᱱᱰᱚᱱᱚᱜ ᱯᱮ᱾ ᱚᱠᱚᱭ ᱠᱚ ᱤᱧ ᱴᱷᱮᱱ ᱯᱮ ᱪᱮᱫ ᱟᱠᱟᱫ ᱟᱨ ᱯᱮ ᱟᱛᱟᱝ ᱟᱠᱟᱫ ᱟᱨ ᱤᱧ ᱠᱟᱹᱢᱤ ᱠᱟᱱ ᱟᱸᱡᱚᱢ ᱥᱮ ᱯᱮ ᱧᱮᱞ ᱟᱠᱟᱫ, ᱚᱱᱟ ᱠᱚ ᱵᱟᱲᱮ ᱠᱟᱹᱢᱤ ᱯᱮ, ᱟᱨ ᱥᱩᱞᱩᱠ ᱨᱮᱱ ᱤᱥᱥᱚᱨ ᱫᱚ ᱟᱯᱮ ᱛᱩᱞᱩᱡ ᱮ ᱛᱟᱦᱮᱱᱟ᱾ ᱥᱚᱱᱚᱛ ᱢᱟᱹᱛᱤᱭᱟᱜ ᱵᱷᱟᱹᱜᱤ ᱥᱚᱢᱵᱟᱫ 21 ᱨᱮᱭᱟᱜ 33 ᱠᱷᱚᱱ 43 ᱦᱟᱹᱴᱤᱧ ᱦᱟᱹᱵᱤᱡ᱾ ᱟᱨ ᱢᱤᱫ ᱜᱚᱴᱮᱱ ᱯᱷᱮᱱ ᱟᱸᱡᱚᱢ ᱯᱮ᱾ ᱢᱤᱫᱴᱮᱱ ᱚᱲᱟᱜ ᱠᱤᱥᱟᱹᱬᱮ ᱛᱟᱦᱮᱸ ᱠᱟᱱᱟ᱾ ᱚᱱᱮ ᱚᱠᱚᱭ ᱫᱚ ᱢᱤᱫᱴᱮᱱ ᱫᱟᱠᱷ ᱵᱟᱜᱽᱣᱟᱱᱮ ᱞᱟᱜᱟᱣ ᱠᱮᱫ, ᱩᱱᱤ ᱫᱚ ᱚᱱᱟᱭᱮ ᱮᱥᱮᱫ ᱟᱹᱪᱩᱨ ᱠᱮᱫᱟ, ᱢᱤᱫᱴᱮᱱ ᱧᱮᱧᱮᱞᱟᱜ ᱚᱱᱟᱨᱮᱭ ᱵᱮᱱᱟᱣ ᱠᱮᱫᱟ ᱟᱨ ᱢᱤᱫᱴᱮᱱ ᱵᱩᱨᱩᱡᱽ ᱮ ᱵᱮᱱᱟᱣ ᱠᱮᱫᱟ᱾ ᱠᱷᱟᱱ ᱚᱱᱟ ᱵᱟᱜᱽᱣᱟᱱ ᱫᱚ ᱪᱟᱪᱟᱥ ᱠᱚ ᱴᱷᱮᱱ ᱵᱟᱹᱭᱥᱟᱹᱣ ᱚᱴᱚ ᱠᱟᱛᱮ ᱩᱱᱤ ᱫᱚ ᱥᱟᱺᱜᱤᱧ ᱫᱤᱥᱚᱢ ᱛᱮᱭᱮ ᱩᱰᱩᱠ ᱪᱟᱞᱟᱣ ᱮᱱᱟ᱾ ᱩᱱᱤ ᱫᱚ ᱡᱚ ᱜᱮᱞᱮ ᱚᱠᱛᱮ ᱥᱩᱨᱮᱱ ᱠᱷᱟᱱ ᱟᱭᱟᱜ ᱡᱚ ᱦᱟᱛᱟᱣ ᱞᱟᱹᱜᱤᱫ ᱪᱟᱪᱟᱥ ᱠᱚ ᱴᱷᱮᱱ ᱟᱡ ᱨᱮᱱ ᱜᱩᱛᱤ ᱠᱚᱭ ᱠᱩᱞ ᱠᱮᱫ ᱠᱚᱣᱟ᱾ ᱢᱮᱱᱠᱷᱟᱱ ᱪᱟᱪᱟᱥ ᱠᱚᱫᱚ ᱩᱱᱤ ᱨᱮᱱ ᱜᱩᱛᱤ ᱠᱚ ᱥᱟᱵ ᱠᱟᱛᱮ ᱢᱤᱫᱴᱮᱱ ᱫᱚᱠᱚ ᱫᱟᱞ ᱠᱮᱫᱮᱭᱟ, ᱮᱴᱟᱜᱤᱡ ᱫᱚᱠᱚ ᱜᱚᱡ ᱠᱮᱫᱮᱭᱟ, ᱟᱨᱦᱚᱸ ᱢᱤᱫᱴᱮᱱ ᱮᱴᱟᱜᱤᱡ ᱫᱚ ᱫᱷᱤᱨᱤ ᱛᱮᱠᱚ ᱛᱤᱧ ᱠᱮᱫᱮᱭᱟ᱾ ᱱᱚᱣᱟ ᱛᱟᱭᱚᱢ ᱠᱤᱥᱟᱹᱬ ᱫᱚ ᱮᱴᱟᱜ ᱜᱩᱛᱤ ᱠᱚᱭ ᱠᱩᱞ ᱠᱮᱫ ᱠᱚᱣᱟ, ᱯᱟᱹᱦᱤᱞ ᱠᱚ ᱠᱷᱚᱱ ᱥᱟᱸᱜᱮ ᱜᱮ᱾ ᱢᱮᱱᱠᱷᱟᱱ ᱪᱟᱪᱟᱥ ᱠᱚᱫᱚ ᱩᱱᱠᱩ ᱦᱚᱸᱠᱚ ᱚᱱᱠᱟ ᱠᱮᱫ ᱠᱚᱣᱟ᱾ ᱥᱮᱥ ᱨᱮ ᱩᱱᱤ ᱫᱚ ᱩᱱᱠᱩ ᱴᱷᱮᱱ ᱟᱡ ᱨᱮᱱ ᱦᱚᱯᱚᱱᱮ ᱠᱩᱞ ᱠᱮᱫᱮᱭᱟ, ᱱᱚᱣᱟ ᱢᱮᱱ ᱠᱟᱛᱮ, 'ᱤᱧ ᱨᱮᱱ ᱦᱚᱯᱚᱱ ᱫᱚ ᱩᱱᱠᱩ ᱠᱚ ᱢᱟᱱᱚᱛᱮᱭᱟ.' ᱢᱮᱱᱠᱷᱟᱱ ᱪᱟᱪᱟᱥ ᱠᱚᱫᱚ ᱦᱚᱯᱚᱱ ᱛᱮᱫ ᱧᱮᱞ ᱠᱟᱛᱮ ᱠᱚ ᱧᱮᱯᱮᱞ ᱮᱱᱟ, 'ᱱᱩᱭ ᱫᱚᱭ ᱣᱟᱨᱤᱥ ᱠᱟᱱᱟ, ᱫᱮᱞᱟ ᱟᱵᱚ ᱫᱚ ᱩᱱᱤ ᱵᱚᱱ ᱜᱚᱡᱮᱭᱟ ᱟᱨ ᱩᱱᱤᱭᱟᱜ ᱟᱹᱭᱫᱟᱹᱨᱤ ᱫᱚᱵᱚᱱ ᱦᱟᱢᱮᱴ ᱡᱚᱝᱟ.' ᱠᱷᱟᱱ ᱜᱮ ᱩᱱᱠᱩ ᱫᱚ ᱩᱱᱤ ᱠᱚ ᱥᱟᱵ ᱠᱮᱫᱮᱭᱟ ᱟᱨ ᱫᱟᱜᱽ ᱵᱟᱜᱽᱣᱟᱱ ᱠᱷᱚᱱ ᱵᱟᱨᱦᱮ ᱛᱮᱠᱚ ᱩᱰᱩᱠ ᱤᱫᱤ ᱠᱮᱫᱮᱭᱟ ᱟᱨ ᱠᱚ ᱜᱚᱡ ᱠᱮᱫᱮᱭᱟ᱾ ᱟᱫᱚ ᱵᱷᱟᱞᱟ ᱫᱟᱜᱽ ᱵᱟᱜᱽᱣᱟᱱ ᱨᱮᱱ ᱠᱤᱥᱟᱹᱬᱮ ᱦᱮᱡ ᱞᱮᱱ ᱠᱷᱟᱱ ᱩᱱᱠᱩ ᱪᱟᱪᱟᱥ ᱠᱚᱫᱚ ᱪᱮᱫ ᱮ ᱪᱤᱠᱟ ᱠᱚᱣᱟ? ᱩᱱᱠᱩ ᱠᱚ ᱢᱮᱛᱟᱫᱮᱭᱟ, ᱩᱱᱠᱩ ᱵᱟᱹᱲᱤᱡ ᱦᱚᱲ ᱫᱚᱭ ᱢᱚᱦᱚᱨ ᱢᱮᱴᱟᱣ ᱠᱚᱣᱟ ᱟᱨ ᱫᱟᱜᱽ ᱵᱟᱜᱽᱣᱟᱱ ᱫᱚ ᱮᱴᱟᱜ ᱪᱟᱪᱟᱥ ᱠᱚ ᱴᱷᱮᱱᱮ ᱵᱟᱹᱭᱥᱟᱹᱣᱟ, ᱚᱱᱮ ᱚᱠᱚᱭ ᱫᱚ ᱚᱠᱛᱮ ᱱᱟᱹᱯᱤᱛ ᱨᱮ ᱡᱚ ᱠᱚ ᱮᱢᱟᱭ᱾ ᱡᱤᱥᱩ ᱫᱚ ᱩᱱᱠᱩᱭᱮ ᱢᱮᱛᱟᱫ ᱠᱚᱣᱟ, ᱥᱟᱥᱛᱚᱨ ᱨᱮ ᱛᱤᱥ ᱦᱚᱸ ᱟᱯᱮ ᱫᱚ ᱵᱟᱯᱮ ᱯᱟᱲᱦᱟᱣ ᱟᱠᱟᱫᱟ, 'ᱚᱲᱟᱜ ᱵᱮᱱᱟᱣ ᱠᱚᱠᱚ ᱵᱮᱵᱟᱹᱥᱩᱛ ᱞᱮᱫ ᱫᱷᱤᱨᱤ ᱜᱮ ᱠᱚᱱᱟ ᱨᱮᱭᱟᱜ ᱫᱷᱤᱨᱤ ᱫᱚ ᱦᱩᱭᱮᱱᱟ᱾ ᱱᱚᱣᱟ ᱫᱚ ᱯᱨᱚᱵᱷᱩ ᱦᱚᱛᱮᱛᱮ ᱦᱩᱭᱮᱱᱟ ᱟᱨ ᱟᱵᱚᱣᱟᱜ ᱢᱮᱫ ᱥᱟᱢᱟᱝ ᱨᱮᱫᱚ ᱦᱟᱦᱟᱲᱟᱣᱟᱜ ᱠᱟᱱ ᱜᱮᱭᱟ᱾' ᱚᱱᱟ ᱤᱭᱟᱹᱛᱮᱧ ᱢᱮᱛᱟᱯᱮ ᱠᱟᱱᱟ, ᱤᱥᱥᱚᱨᱟᱜ ᱨᱟᱡᱚᱥᱴᱨᱤ ᱫᱚ ᱟᱯᱮ ᱴᱷᱮᱱ ᱠᱷᱚᱱ ᱨᱮᱡᱚᱜᱚᱜᱼᱟ ᱟᱨ ᱢᱤᱫ ᱡᱟᱹᱛ ᱨᱮᱱ ᱦᱚᱲ ᱠᱚ ᱴᱷᱮᱱ ᱮᱢᱚᱜᱚᱜᱼᱟ, ᱚᱠᱚᱭ ᱚᱱᱟ ᱨᱮᱭᱟᱜ ᱡᱚ ᱠᱚᱭ ᱥᱟᱵ ᱚᱪᱚᱭ᱾ ᱛᱮᱦᱮᱧᱟᱜ ᱤᱥᱥᱚᱨᱟᱜ ᱠᱟᱛᱷᱟ ᱫᱚ ᱱᱤᱭᱟᱹ ᱜᱮ᱾ ᱢᱟ ᱠᱷᱨᱤᱥᱴᱟᱜ ᱫᱩᱞᱟᱹᱲ ᱨᱮ ᱨᱟᱹᱥᱠᱟᱹ ᱛᱮ ᱡᱚ ᱵᱟᱦᱟᱜ ᱯᱮ᱾ ᱟᱢᱮᱱ᱾